ᱡᱷᱟᱲᱠᱷᱚᱸᱰ ᱯᱚᱱᱚᱛ ᱨᱤᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱨᱟᱹᱥᱤᱭᱟᱹ ᱠᱚ ᱨᱟᱸᱜᱟᱣᱱᱟ ᱛᱟᱞᱟᱛᱮ ᱪᱟᱠᱩᱞᱤᱭᱟᱹ ᱥᱤ ᱳ ᱥᱟᱦᱮᱵᱽ ᱫᱟᱹᱵᱤ ᱥᱟᱠᱟᱢ ᱠᱚ ᱪᱟᱞ ᱟᱫᱮᱭᱟ᱾ ᱪᱮᱫᱟᱜ ᱥᱮ ᱵᱷᱟᱨᱚᱛ ᱫᱤᱥᱚᱢ ᱯᱷᱩᱨᱜᱟᱹᱞ ᱠᱟᱛᱮ 1 ᱥᱮᱨᱢᱟ ᱠᱷᱚᱱ ᱦᱚᱸ ᱡᱟᱹᱥᱛᱤ ᱦᱩᱭᱱᱟ, ᱮᱱᱛᱮ ᱨᱮᱦᱚᱸ ᱢᱟᱹᱡᱷᱤ ᱟᱹᱨᱤ ᱱᱤᱛ ᱦᱟᱹᱵᱤᱡ ᱟᱹᱱ ᱟᱹᱨᱤ ᱞᱮᱠᱟᱛᱮ ᱩᱱᱠᱩ ᱢᱟᱱ ᱥᱚᱱᱢᱟᱱ ᱵᱟᱝ ᱠᱚ ᱮᱢᱟ ᱠᱚ ᱠᱟᱱᱟ᱾ ᱚᱱᱟ ᱠᱷᱟᱹᱛᱤᱨ ᱜᱮ ᱟᱠᱚᱣᱟᱜ ᱦᱚᱠ ᱟᱭᱫᱟᱨ ᱵᱟᱠᱷᱨᱟ ᱨᱟᱸᱜᱟᱣᱱᱟ ᱛᱟᱞᱟᱛᱮ ᱟᱹᱛᱩ ᱴᱚᱞᱟ ᱠᱷᱚᱱ ᱮᱛᱚᱦᱚᱵ ᱠᱟᱛᱮ ᱥᱟᱦᱟᱨ ᱵᱟᱡᱟᱨ ᱠᱚ ᱫᱩᱞ ᱫᱩᱞᱟᱣ ᱦᱚᱪᱚ ᱠᱮᱫᱟ ᱵᱤᱨᱩᱫᱷ ᱛᱟᱞᱟᱛᱮ᱾ ᱟᱨ ᱱᱤᱭᱟᱹ ᱜᱮ ᱥᱤ ᱳ ᱥᱟᱦᱮᱵᱽ ᱴᱷᱮᱱ ᱫᱟᱹᱵᱤ ᱥᱟᱠᱟᱢ ᱛᱟᱞᱟ ᱛᱮᱠᱚ ᱮᱢ ᱪᱟᱞ ᱠᱮᱫᱼᱟ, ᱟᱠᱚᱣᱟᱜ ᱫᱟᱹᱵᱤ ᱫᱟᱵᱟ ᱪᱮᱛᱟᱱ ᱨᱮ ᱯᱨᱚᱥᱟᱥᱚᱱ ᱩᱥᱟᱹᱨᱟ ᱥᱟᱺᱦᱤᱡ ᱵᱚᱱᱫᱮᱡ ᱮ ᱦᱟᱛᱟᱣ ᱢᱟ ᱢᱮᱱᱛᱮ᱾ ᱟᱫᱚ ᱚᱱᱟᱛᱮ ᱟᱞᱮ ᱞᱮ ᱠᱩᱨᱩᱢᱩᱴᱩᱭᱮᱫᱼᱟ ᱡᱮ 2018 ᱠᱷᱚᱱᱟᱜ ᱡᱟᱦᱟᱸ ᱟᱞᱮ ᱦᱚᱠ ᱧᱟᱢ ᱨᱮᱱᱟᱜ ᱫᱚᱨᱠᱟᱨ ᱛᱟᱦᱮᱸ ᱠᱟᱱᱟ, ᱛᱮᱦᱮᱧ 2024 ᱦᱟᱹᱵᱤᱡ ᱦᱚᱸ ᱛᱮᱦᱮᱧ ᱢᱟᱹᱡᱷᱤ ᱠᱚ ᱦᱚᱠ ᱵᱟᱠᱚ ᱧᱟᱢ ᱟᱠᱟᱫᱼᱟ᱾ ᱡᱚᱜᱽ ᱢᱟᱹᱡᱷᱤ ᱠᱚ, ᱯᱟᱨᱟᱱᱤᱠ ᱠᱚ, ᱱᱟᱭᱠᱮ ᱠᱚ, ᱜᱚᱰᱮᱛ ᱠᱚ, ᱠᱩᱰᱟᱹᱢ ᱱᱟᱭᱠᱮ ᱠᱚ, ᱯᱟᱨᱜᱟᱱᱟ ᱵᱟᱵᱟ ᱠᱚ ᱦᱚᱠ ᱟᱨ ᱟᱹᱭᱫᱟᱹᱨᱤ ᱵᱟᱞᱮ ᱧᱟᱢ ᱟᱠᱟᱫᱼᱟ᱾ ᱟᱫᱚ ᱚᱱᱟᱛᱮ ᱥᱚᱨᱠᱟᱨ ᱞᱮ ᱵᱟᱲᱟᱭ ᱦᱚᱪᱚᱭᱮ ᱠᱟᱱᱟ ᱥᱤ ᱳ ᱢᱟᱫᱽᱫᱷᱚᱢ ᱛᱮ, ᱡᱤᱞᱟ ᱠᱚᱞᱭᱟᱱ ᱯᱚᱫᱟᱫᱷᱤᱠᱟᱨᱤ ᱦᱚᱸᱞᱮ ᱵᱟᱲᱟᱭ ᱦᱚᱪᱚᱭᱮ ᱠᱟᱱᱟ, ᱡᱟᱦᱟᱸ ᱟᱞᱮᱭᱟᱜ ᱚᱫᱷᱤᱠᱟᱨ ᱠᱟᱱ ᱛᱟᱞᱮᱭᱟ, ᱚᱱᱟ ᱚᱫᱷᱤᱠᱟᱨ ᱮᱢᱟᱞᱮᱢ᱾ ᱟᱨ ᱟᱞᱮᱭᱟᱜ ᱡᱷᱟᱲᱠᱷᱚᱸᱰ ᱨᱮ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱞᱟᱹᱜᱩᱜ ᱢᱟ, ᱟᱨ ᱱᱚᱣᱟ ᱞᱟᱹᱜᱩ ᱞᱟᱹᱜᱤᱫ ᱟᱞᱮ ᱞᱮ ᱫᱟᱹᱵᱤᱭᱮᱫᱼᱟ, ᱟᱨ ᱱᱚᱣᱟ ᱯᱮᱥᱟ ᱠᱟᱹᱱᱩᱱ ᱞᱟᱹᱜᱩᱜ ᱢᱟ, ᱚᱱᱟ ᱞᱮ ᱫᱟᱹᱵᱤᱭᱮᱫᱼᱟ, ᱟᱨ ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱦᱩᱭᱩᱜ ᱢᱟ, ᱚᱱᱟ ᱞᱮ ᱫᱟᱹᱵᱤᱭᱮᱫᱼᱟ, ᱟᱨ ᱱᱚᱰᱮ ᱮᱱ ᱟᱨ ᱥᱤ ᱦᱚᱸ ᱞᱟᱹᱜᱩᱜ ᱢᱟ᱾ ᱠᱟᱨᱚᱱ ᱦᱩᱭᱩᱜ ᱠᱟᱱᱟ, ᱱᱚᱰᱮ ᱧᱮᱞ ᱧᱟᱢᱚᱜᱚᱜ ᱠᱟᱱᱟ, ᱵᱟᱦᱨᱮ ᱨᱮᱱ ᱦᱚᱲ ᱜᱷᱤᱥᱯᱮᱴ ᱠᱚ ᱟᱹᱰᱤᱜᱟᱱ ᱦᱮᱡ ᱠᱟᱛᱮ ᱠᱚ ᱯᱮᱨᱮᱡ ᱪᱟᱵᱟᱜ ᱠᱟᱱᱟ, ᱟᱨ ᱱᱚᱰᱮ ᱨᱮᱱ ᱟᱹᱫᱤᱵᱟᱹᱥᱤᱭᱟᱜ ᱡᱚᱱᱚᱥᱚᱝᱠᱷᱟ ᱜᱷᱟᱴᱟᱜ ᱠᱟᱱᱟ᱾ ᱟᱫᱚ ᱱᱚᱜᱼᱚ ᱱᱚᱣᱟ ᱠᱚ ᱵᱤᱥᱮᱥ ᱟᱞᱮᱭᱟᱜ ᱫᱟᱹᱵᱤ ᱠᱟᱱᱟ ᱡᱮ ᱢᱟᱹᱡᱷᱤ ᱯᱟᱨᱜᱟᱱᱟ ᱥᱟᱥᱚᱱ ᱵᱮᱵᱚᱥᱛᱷᱟ ᱞᱟᱹᱜᱩᱜ ᱢᱟ, ᱟᱨ ᱥᱩᱪᱤ ᱞᱮ ᱮᱢᱟ ᱦᱟᱫᱮᱭᱟ, ᱟᱨ ᱱᱚᱣᱟ ᱥᱩᱪᱤ ᱛᱤᱱ ᱫᱷᱟᱹᱨᱤᱡ ᱠᱟᱨᱣᱟᱭᱚᱜ ᱠᱟᱱᱟ, ᱚᱱᱟ ᱟᱞᱮ ᱞᱮ ᱧᱮᱞᱮᱜᱼᱟ, ᱟᱨ ᱵᱟᱝᱠᱷᱟᱱ ᱫᱚ ᱡᱤᱞᱟ ᱠᱟᱨᱭᱟᱞᱚᱭ ᱨᱮᱦᱚᱸ ᱟᱞᱮ ᱱᱚᱝᱠᱟ ᱫᱷᱚᱨᱱᱟ ᱞᱮ ᱫᱚᱦᱚᱭᱟ᱾ ᱵᱟᱰᱟᱭ ᱡᱚᱝ ᱠᱟᱛᱷᱟ ᱠᱟᱱᱟ, ᱵᱟᱝᱢᱟ ᱱᱚᱣᱟ ᱢᱟᱲᱟᱝ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱥᱚᱦᱮᱫ ᱥᱟᱶ ᱥᱟᱶᱛᱮ ᱢᱟᱹᱡᱷᱤ ᱦᱚᱯᱚᱱ ᱠᱚ ᱟᱭᱢᱟ ᱫᱷᱟᱣ ᱜᱮ ᱟᱱᱫᱳᱞᱚᱱ ᱛᱟᱞᱟᱛᱮ ᱯᱨᱚᱥᱟᱥᱚᱱᱟᱜ ᱢᱮᱫ ᱠᱚ ᱵᱩᱥᱟᱹᱲ ᱞᱮᱫᱼᱟ, ᱡᱟᱛᱮ ᱟᱠᱚᱣᱟᱜ ᱫᱟᱹᱵᱤ ᱫᱟᱵᱟ ᱪᱮᱛᱟᱱ ᱨᱮ ᱯᱨᱚᱥᱟᱥᱚᱱ ᱠᱚ ᱢᱮᱫ ᱞᱩᱛᱩᱨᱟᱜ ᱢᱟ ᱢᱮᱱᱛᱮ᱾ ᱢᱮᱱᱠᱷᱟᱱ ᱱᱤᱛ ᱦᱟᱹᱵᱤᱡ ᱟᱠᱚᱣᱟᱜ ᱟᱸᱥ ᱠᱩᱠᱢᱩ ᱢᱟᱹᱡᱷᱤ ᱦᱚᱯᱚᱱ ᱥᱮ ᱢᱟᱹᱡᱷᱤ ᱵᱟᱵᱟ ᱠᱚᱣᱟᱜ ᱟᱛᱨᱟ ᱜᱮᱛᱮ ᱥᱤ ᱳ ᱥᱟᱦᱮᱵᱟᱜ ᱪᱷᱟᱴᱠᱟ ᱥᱮᱱ ᱛᱮᱠᱚ ᱵᱚᱲᱦᱮ ᱟᱠᱟᱱᱟ᱾ ᱟᱞᱮᱭᱟᱜ ᱛᱮᱦᱮᱧ ᱢᱟᱝ ᱛᱟᱞᱮ, ᱡᱚᱛᱚ ᱠᱷᱚᱱᱟᱜ ᱞᱟᱦᱟ ᱟᱞᱮᱭᱟᱜ ᱱᱤᱭᱟᱹ ᱜᱮ ᱢᱟᱝ ᱛᱟᱞᱮ ᱡᱮ ᱡᱷᱟᱲᱠᱷᱚᱸᱰ ᱯᱚᱱᱚᱛ ᱨᱮ ᱱᱚᱣᱟ ᱯᱮᱥᱟ ᱠᱟᱹᱱᱩᱱ ᱞᱟᱹᱜᱩᱜ ᱢᱟ᱾ ᱟᱨ ᱡᱷᱟᱲᱠᱷᱚᱸᱰ ᱨᱮᱫᱚ ᱠᱷᱟᱹᱞᱤ ᱱᱚᱣᱟ ᱫᱚ ᱥᱟᱱᱛᱟᱲᱟᱜ, ᱟᱹᱫᱤᱵᱟᱹᱥᱤᱭᱟᱜ ᱱᱚᱣᱟ ᱨᱟᱡᱽᱡᱚ ᱠᱟᱱᱟ, ᱟᱹᱫᱤᱵᱟᱹᱥᱤ ᱠᱚᱣᱟᱜ ᱜᱮ ᱱᱚᱰᱮ ᱵᱟᱝ ᱠᱟᱛᱷᱟᱜ ᱠᱟᱱᱟ᱾ ᱱᱚᱰᱮ ᱥᱟᱱᱛᱟᱲ ᱵᱚᱦᱩᱞ ᱪᱷᱮᱛᱨᱚ ᱠᱟᱱᱟ ᱱᱚᱣᱟ ᱯᱩᱨᱵᱤ ᱥᱤᱝᱵᱷᱩᱢ, ᱢᱮᱱᱠᱷᱟᱱ ᱛᱮᱦᱮᱧ ᱥᱟᱱᱛᱟᱲ ᱠᱚᱣᱟᱜ ᱱᱚᱣᱟ ᱯᱚᱱᱚᱛ ᱨᱮ ᱵᱟᱝ ᱠᱟᱹᱢᱤᱜ ᱠᱟᱱᱟ᱾ ᱡᱟᱦᱟᱸ ᱠᱤ ᱚᱱᱟ ᱢᱟᱱᱠᱤ ᱢᱩᱱᱰᱟᱹ ᱰᱟᱹᱠᱩᱣᱟᱹ ᱨᱮᱱᱟᱜ ᱯᱨᱚᱛᱷᱟ ᱛᱮᱜᱮ ᱥᱚᱨᱠᱟᱨ ᱟᱡ ᱮ ᱞᱟᱹᱭᱟ, "ᱤᱧ ᱥᱚᱢᱢᱟᱱ ᱨᱟᱥᱤᱧ ᱮᱢᱟ ᱠᱚᱣᱟ᱾" ᱟᱞᱮ ᱥᱟᱱᱛᱟᱲ ᱞᱮ ᱠᱷᱚᱡᱚᱜ ᱠᱟᱱᱟ ᱡᱮ ᱟᱞᱮᱭᱟᱜ ᱡᱟᱦᱟᱸ ᱥᱟᱱᱛᱟᱲ ᱯᱟᱨᱜᱟᱱᱟ ᱴᱮᱱᱮᱱᱥᱤ ᱮᱠᱴ ᱨᱮᱱᱟᱜ ᱟᱫᱷᱟᱨ ᱛᱮ ᱡᱟᱦᱟᱸ ᱢᱮᱱᱟᱜ ᱟᱠᱟᱫ, ᱢᱟᱹᱡᱷᱤ, ᱱᱟᱭᱠᱮ, ᱡᱚᱜᱽ ᱢᱟᱹᱡᱷᱤ, ᱯᱟᱨᱟᱱᱤᱠ, ᱜᱚᱰᱮᱛ, ᱠᱩᱰᱟᱹᱢ ᱱᱟᱭᱠᱮ, ᱱᱚᱣᱟ ᱡᱟᱦᱟᱸ ᱥᱤᱥᱴᱮᱢ ᱢᱮᱱᱟᱜᱼᱟ ᱡᱟᱦᱟᱸ ᱥᱟᱱᱛᱟᱲᱟᱜ, ᱱᱚᱣᱟ ᱟᱫᱷᱟᱨ ᱛᱮ ᱟᱞᱮ ᱱᱚᱣᱟ ᱥᱚᱢᱢᱟᱱ ᱨᱟᱥᱤ ᱟᱞᱮ ᱞᱮ ᱠᱷᱚᱡᱚᱜ ᱠᱟᱱᱟ᱾ ᱟᱨ ᱚᱱᱟ ᱞᱟᱹᱜᱤᱫ ᱛᱮᱜᱮ ᱛᱮᱦᱮᱧ ᱱᱚᱣᱟ ᱨᱮᱞᱤ ᱫᱚ ᱱᱚᱣᱟ ᱫᱚᱞᱮ ᱮᱛᱚᱦᱚᱵ ᱟᱠᱟᱫ ᱛᱟᱦᱮᱱᱟ᱾ ᱡᱩᱫᱤ ᱵᱟᱭ ᱵᱟᱛᱟᱣᱟᱭ ᱛᱟᱦᱚᱞᱮ ᱪᱤᱠᱟᱹᱭᱟᱯᱮ? ᱛᱮᱦᱮᱧ ᱡᱩᱫᱤ ᱥᱚᱨᱠᱟᱨ ᱱᱚᱣᱟ ᱢᱟᱝ ᱡᱩᱫᱤ ᱟᱞᱮᱭᱟᱜ ᱱᱚᱣᱟ ᱵᱟᱭ ᱵᱟᱛᱟᱣᱟ, ᱟᱨ ᱱᱚᱣᱟ ᱠᱷᱚᱱᱟᱜ ᱪᱮᱛᱟᱱ ᱫᱷᱟᱯ ᱟᱞᱮ SDO office ᱱᱚᱣᱟ ᱯᱚᱨᱮ ᱨᱮ ᱟᱞᱮ ᱞᱮ ᱜᱷᱮᱨᱟᱣ ᱨᱮᱱᱟᱜ ᱞᱮ ᱪᱮᱥᱴᱟᱭᱮᱫᱼᱟ᱾ ᱟᱨ ᱤᱱᱟᱹ ᱯᱚᱨᱮ ᱦᱚᱸ ᱥᱚᱨᱠᱟᱨ ᱡᱩᱫᱤ ᱵᱟᱭ ᱵᱟᱛᱟᱣᱟ, ᱡᱤᱞᱟ ᱦᱟᱹᱵᱤᱡ, ᱤᱱᱟᱹ ᱯᱚᱨᱮ ᱡᱩᱫᱤ ᱥᱚᱨᱠᱟᱨ ᱵᱟᱭ ᱵᱟᱛᱟᱣᱟ, ᱟᱞᱮ ᱱᱚᱣᱟ ᱵᱤᱫᱷᱟᱱ ᱥᱚᱵᱷᱟ ᱦᱟᱹᱵᱤᱡ ᱦᱚᱸ ᱱᱚᱣᱟ ᱞᱟᱹᱲᱦᱟᱹᱭ ᱟᱞᱮ ᱞᱮ ᱤᱫᱤᱭᱟ᱾ ᱪᱮᱫᱟᱜ ᱥᱮ ᱵᱟᱝᱢᱟ ᱱᱚᱰᱮ ᱥᱟᱱᱛᱟᱲ ᱠᱚᱣᱟᱜ ᱚᱥᱛᱤᱛᱛᱚ ᱨᱮᱱᱟᱜ ᱵᱮᱯᱟᱨ ᱠᱟᱱᱟ᱾ ᱛᱮᱦᱮᱧ ᱟᱞᱮ ᱥᱟᱱᱛᱟᱲ ᱠᱚ ᱢᱩᱠᱠᱷᱚᱢᱚᱱᱛᱨᱤ ᱛᱟᱦᱮᱸ ᱠᱟᱛᱮ ᱦᱚᱸ ᱛᱮᱦᱮᱧ ᱥᱟᱱᱛᱟᱲᱟᱜ ᱚᱫᱷᱤᱠᱟᱨ ᱛᱮᱦᱮᱧ ᱪᱟᱵᱟᱜ ᱠᱟᱱᱟ᱾ ᱱᱚᱣᱟ ᱜᱮ ᱟᱹᱰᱤ ᱫᱩᱠ ᱨᱮᱱᱟᱜ ᱠᱟᱛᱷᱟ᱾ ᱟᱨ ᱚᱱᱟ ᱫᱩᱠ ᱨᱮᱱᱟᱜ ᱠᱟᱛᱷᱟ ᱜᱮ ᱛᱮᱦᱮᱧ ᱱᱚᱣᱟ ᱵᱞᱚᱠ ᱚᱯᱷᱤᱥ ᱨᱮᱱᱟᱜ ᱢᱟᱫᱽᱫᱷᱚᱢ ᱛᱮ ᱥᱚᱨᱠᱟᱨ ᱱᱚᱣᱟ ᱟᱞᱮ ᱞᱮ ᱵᱟᱲᱟᱭ ᱦᱚᱪᱚᱭᱮ ᱠᱟᱱᱟᱞᱮ᱾ ᱢᱟᱹᱡᱷᱤ ᱦᱚᱯᱚᱱ ᱠᱚᱣᱟᱜ ᱫᱟᱹᱵᱤ ᱵᱟᱝ ᱢᱮᱱ, ᱱᱚᱣᱟ ᱢᱟᱲᱟᱝ ᱦᱚᱸ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱥᱤᱨᱟᱹ ᱢᱚᱱᱛᱨᱤ ᱡᱟᱦᱟᱸᱭ ᱢᱮᱱᱟᱭᱟ, ᱩᱱᱤ ᱟᱠᱚᱣᱟᱜ ᱫᱟᱹᱵᱤ ᱥᱟᱠᱟᱢ ᱠᱚ ᱪᱟᱞ ᱟᱫᱮ ᱛᱟᱦᱮᱸ ᱠᱟᱱᱟ᱾ ᱢᱮᱱᱠᱷᱟᱱ ᱥᱤᱨᱟᱹ ᱢᱚᱱᱛᱨᱤ ᱦᱚᱸ ᱩᱱᱠᱩ ᱠᱷᱟᱹᱞᱤ ᱟᱸᱥ ᱜᱮ ᱮᱢ ᱟᱠᱟᱫ ᱠᱚᱣᱟ, ᱱᱤᱛ ᱨᱮᱦᱚᱸ ᱩᱱᱠᱩᱣᱟᱜ ᱟᱸᱥ ᱠᱩᱠᱢᱩ ᱫᱚ ᱵᱟᱭ ᱥᱟᱹᱨᱤ ᱟᱠᱟᱫᱼᱟ᱾ ᱚᱱᱟ ᱵᱤᱨᱩᱫᱷ ᱠᱟᱛᱮᱫ ᱜᱮ ᱛᱮᱦᱮᱧ ᱱᱚᱝᱠᱟ ᱞᱮᱠᱟᱱᱟᱜ ᱨᱟᱸᱜᱟᱣᱱᱟ ᱛᱟᱞᱟᱛᱮ ᱟᱠᱚ ᱟᱹᱲᱤᱥ ᱠᱚ ᱥᱚᱫᱚᱨ ᱠᱮᱫᱼᱟ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ ᱵᱟᱝᱞᱟ᱾